ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱤᱜᱼᱟ, ᱟᱡ ᱦᱚᱸ ᱟᱞᱚᱭ ᱦᱚᱭᱨᱟᱱᱤᱜᱼᱟ᱾ ᱱᱤᱭᱟᱹ ᱜᱮ ᱠᱟᱛᱷᱟ ᱛᱟᱦᱮᱸᱭᱮᱱᱟ᱾ ᱦᱩᱭᱩᱜ ᱜᱮᱭᱟ, ᱟᱯᱞᱳᱰ ᱦᱩᱭᱩᱜ ᱜᱮᱭᱟ᱾ ᱡᱚᱦᱟᱨ ᱜᱮ᱾ ᱛᱚ ᱜᱟᱛᱮ ᱠᱚ, ᱡᱟᱦᱟᱸᱭ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱢᱤᱫᱴᱮᱡ ᱟᱹᱰᱤ ᱡᱳᱨ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ, ᱟᱨ ᱚᱱᱟ ᱫᱚ ᱱᱤᱨᱢᱚᱞᱟ ᱠᱤᱥᱠᱩ ᱤᱫᱤ ᱠᱟᱛᱮ, ᱡᱟᱦᱟᱸ ᱫᱚ ᱟᱡ ᱡᱟᱶᱟᱭ, ᱯᱟᱹᱦᱤᱞ ᱡᱟᱶᱟᱭ ᱛᱟᱦᱮᱸ ᱠᱟᱱ ᱛᱟᱭ, ᱩᱱᱤ ᱥᱟᱛᱮ ᱢᱤᱫᱴᱮᱡ ᱥᱟᱠᱟᱢ ᱚᱲᱮᱡ ᱵᱷᱤᱰᱤᱭᱳ ᱦᱩᱭ ᱠᱟᱱ ᱛᱟᱭᱟ ᱩᱱᱤ ᱥᱟᱶᱛᱮ᱾ ᱟᱨ ᱯᱩᱨᱟᱹ ᱱᱤᱛᱚᱜ ᱯᱩᱨᱟᱹ ᱠᱟᱡᱟᱠ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱥᱮᱛᱟᱜ ᱵᱮᱞᱟ ᱨᱮ ᱵᱟᱨᱭᱟ ᱯᱮᱭᱟ ᱵᱷᱤᱰᱤᱭᱳᱧ ᱧᱮᱞ ᱠᱮᱫᱟ, ᱡᱟᱦᱟᱸ ᱫᱚ ᱟᱹᱰᱤ ᱡᱳᱨ ᱚᱱᱟ ᱦᱚᱸ ᱠᱷᱩᱵ ᱪᱟᱞᱟᱜ ᱠᱟᱱᱟ᱾ ᱟᱨ ᱯᱷᱟᱭᱱᱟᱞᱤ ᱱᱩᱭᱟᱜ ᱪᱮᱫ ᱦᱩᱭ ᱠᱟᱱᱟ, ᱵᱟᱝ ᱫᱚ ᱱᱩᱠᱤᱱ ᱛᱟᱞᱟᱨᱮ ᱡᱷᱟᱜᱽᱲᱟ ᱦᱩᱭ ᱠᱟᱱᱟ ᱥᱮ ᱪᱮᱫ ᱪᱤᱠᱟ ᱦᱩᱭ ᱠᱟᱱᱟ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱱᱤᱭᱟᱹ ᱨᱮ ᱢᱮᱱ ᱦᱚᱪᱚᱭᱮᱫᱟ ᱱᱤᱨᱢᱚᱞᱟ ᱠᱤᱥᱠᱩ ᱫᱤ, ᱡᱟᱦᱟᱸ ᱫᱚᱭ ᱢᱮᱱᱫᱟ ᱵᱚᱞᱮ ᱱᱤᱭᱟᱹ ᱵᱷᱤᱰᱤᱭᱳ ᱟᱞᱚᱯᱮ ᱵᱷᱟᱭᱨᱟᱞ ᱛᱤᱧᱟ ᱥᱮ ᱟᱞᱚᱯᱮ ᱟᱯᱞᱳᱰ ᱛᱤᱧᱟ᱾ ᱛᱚ ᱱᱚᱝᱠᱟ ᱢᱤᱫᱴᱮᱱ ᱟᱹᱰᱤ ᱢᱚᱡᱽ ᱥᱤᱝᱜᱟᱨ ᱠᱟᱱ ᱛᱟᱵᱚᱱᱟ, ᱟᱨ ᱩᱱᱤ ᱵᱚᱱ ᱯᱷᱳᱞᱳᱭᱮᱭᱟ, ᱟᱨ ᱩᱱᱤ ᱯᱷᱳᱞᱳᱭᱮᱭᱟ ᱵᱚᱱ, ᱟᱨ ᱩᱱᱤᱭᱟᱜ ᱜᱮ ᱱᱤᱛᱚᱜ ᱵᱷᱤᱰᱤᱭᱳ ᱦᱮᱡ ᱠᱟᱱᱟ, ᱡᱟᱦᱟᱸ ᱫᱚ ᱟᱡ ᱡᱟᱶᱟᱭ ᱥᱟᱛᱮ ᱵᱟᱯᱟᱜᱚᱜ ᱠᱟᱱᱟ᱾ ᱛᱚ ᱟᱢ ᱱᱤᱭᱟᱹ ᱵᱟᱨᱮ ᱨᱮ ᱪᱮᱫ ᱢᱮᱢᱮᱱ ᱥᱟᱱᱟᱭᱮᱫ ᱢᱮᱭᱟ, ᱡᱟᱦᱟᱸ ᱫᱚ ᱟᱢ ᱩᱱᱤᱭᱟᱜ ᱯᱩᱨᱟᱹ ᱥᱮᱨᱮᱧ ᱠᱚᱢ ᱟᱸᱡᱚᱢ ᱵᱟᱲᱟᱭᱮᱫ ᱛᱟᱭ ᱛᱟᱦᱮᱱᱟ ᱱᱤᱨᱢᱚᱞᱟ ᱫᱤᱭᱟᱜ, ᱟᱹᱰᱤ ᱢᱚᱡᱽ ᱮᱢ ᱠᱩᱥᱤᱭᱟᱜ ᱠᱟᱱ ᱛᱟᱦᱮᱱᱟ ᱯᱩᱨᱟᱹ ᱥᱟᱣᱩᱱᱰ ᱨᱮ᱾ ᱛᱚ ᱟᱢ ᱛᱤᱦᱤᱧ ᱱᱚᱜᱼᱚ ᱱᱚᱝᱠᱟᱱ ᱵᱷᱤᱰᱤᱭᱳ ᱧᱮᱞ ᱠᱟᱛᱮ ᱟᱢ ᱪᱮᱫ ᱞᱮᱠᱟᱢ ᱟᱹᱭᱠᱟᱹᱣ ᱮᱫᱟ? ᱤᱧ ᱪᱮᱫ ᱤᱧ ᱢᱮᱱᱟ, ᱱᱚᱜᱼᱚᱭ ᱡᱮ ᱡᱟᱦᱟᱸ ᱧᱮᱞᱚᱜ ᱠᱟᱱᱟ ᱵᱚᱞᱮ ᱥᱳᱥᱟᱞ ᱢᱤᱰᱤᱭᱟ ᱨᱮᱵᱚᱱ ᱧᱮᱞ ᱠᱮᱜᱼᱟ, ᱡᱟᱦᱟᱸ ᱫᱚ ᱱᱤᱨᱢᱚᱞᱟ ᱠᱤᱥᱠᱩᱣᱟᱜ ᱵᱷᱤᱰᱤᱭᱳ, ᱡᱟᱦᱟᱸ ᱫᱚ ᱤᱧ ᱥᱮᱛᱟᱜ ᱵᱮᱨ ᱛᱮᱦᱮᱧ ᱤᱭᱩᱴᱩᱵᱽ ᱡᱮᱭᱥᱮ ᱜᱤᱧ ᱡᱷᱤᱡ ᱠᱮᱫᱟ, ᱛᱮᱭᱥᱮ ᱜᱤᱧ ᱧᱮᱞᱮᱫ ᱠᱟᱱᱟ ᱵᱚᱞᱮ ᱢᱤᱫᱴᱮᱱ ᱵᱷᱤᱰᱤᱭᱳ ᱦᱮᱡ ᱟᱠᱟᱱᱟ, ᱠᱚᱢ ᱥᱮ ᱠᱚᱢ 15 ᱢᱤᱱᱤᱴ ᱜᱟᱱ ᱨᱮᱱᱟᱜ, ᱚᱱᱟ ᱨᱮᱠᱚ ᱚᱞ ᱠᱟᱜ ᱛᱟᱦᱮᱱᱟ ᱛᱷᱟᱢᱵᱱᱮᱞ ᱨᱮ ᱠᱤ ᱵᱚᱞᱮ ᱱᱤᱨᱢᱚᱞᱟ ᱠᱤᱥᱠᱩᱣᱟᱜ ᱥᱟᱠᱟᱢ ᱚᱲᱮᱡ᱾ ᱛᱚ ᱡᱚᱠᱷᱚᱱ ᱚᱱᱟ ᱵᱷᱤᱰᱤᱭᱳ ᱯᱞᱮ ᱠᱟᱛᱮ ᱧᱮᱞ ᱠᱮᱜᱼᱟ, ᱮᱦᱚᱵ ᱢᱟ ᱠᱷᱟᱹᱞᱤ ᱠᱚ ᱵᱤᱪᱟᱹᱨ ᱫᱟ, ᱠᱷᱟᱹᱞᱤ ᱠᱚ ᱨᱚᱲ ᱫᱟ ᱵᱚᱞᱮ, ᱟᱭᱢᱟ ᱰᱷᱮᱨ ᱨᱟᱪᱟ ᱨᱮ ᱦᱚᱲ ᱠᱚ ᱫᱩᱲᱩᱵ ᱠᱟᱱᱟ᱾ ᱛᱚ ᱢᱩᱪᱟᱹᱫ ᱥᱮᱫ ᱨᱮ ᱧᱮᱞ ᱠᱮᱜᱼᱟ ᱠᱤ ᱵᱚᱞᱮ ᱚᱸᱰᱮ ᱥᱟᱠᱟᱢ ᱚᱲᱮᱡ ᱦᱩᱭᱩᱜ ᱠᱟᱱᱟ, ᱡᱟᱦᱟᱸ ᱫᱚ ᱱᱤᱨᱢᱚᱞᱟᱭ ᱛᱤᱸᱜᱩ ᱠᱟᱱᱟ ᱢᱤᱫ ᱟᱲᱮ ᱨᱮ, ᱢᱤᱫ ᱟᱲᱮ ᱨᱮ ᱟᱡ ᱡᱟᱢᱟᱭ ᱠᱟᱱᱟ ᱯᱟᱥᱮ᱾ ᱦᱮᱸ, ᱟᱡ ᱡᱟᱢᱟᱭ ᱠᱟᱱ ᱜᱮᱭᱟ᱾ ᱟᱨ ᱚᱸᱰᱮ ᱥᱟᱝᱠᱷᱟ, ᱥᱟᱠᱚᱢ ᱠᱚ ᱢᱮᱛᱟᱜᱼᱟ ᱵᱟᱝ? ᱥᱟᱠᱚᱢ ᱦᱚᱸ ᱟᱨ ᱤᱭᱟᱹ ᱦᱚᱸ ᱛᱟᱦᱮᱸ ᱠᱟᱱᱟ, ᱥᱟᱠᱚᱢ ᱜᱮ ᱯᱟᱹᱦᱤᱞ ᱫᱚ ᱮᱢᱟ ᱫᱮᱭᱟ, ᱟᱨ ᱛᱟᱨᱯᱚᱨᱮ ᱚᱱᱟ ᱠᱚ ᱢᱮᱛᱟᱜᱼᱟ ᱵᱚᱞᱮ ᱥᱟᱠᱟᱢ ᱚᱲᱮᱡ ᱫᱚ᱾ ᱢᱟᱱᱮ ᱚᱱᱮ ᱥᱟᱠᱚᱢ ᱮ ᱛᱩᱫ ᱮ ᱠᱟᱱᱟ ᱟᱨ ᱥᱟᱶᱛᱮ ᱚᱱᱮ ᱪᱮᱫ ᱞᱮᱠᱟ ᱥᱟᱠᱟᱢ ᱚᱲᱮᱡ ᱦᱩᱭᱩᱜᱼᱟ ᱚᱱᱠᱟ ᱜᱮ ᱦᱩᱭᱱᱟ᱾ ᱟᱨ ᱮᱢᱟ ᱫᱮᱭᱟ, ᱟᱨ ᱤᱥᱠᱮ ᱵᱟᱫ ᱚᱸᱰᱮ ᱵᱚᱱ ᱧᱮᱞ ᱞᱮᱠᱷᱟᱡ ᱵᱚᱞᱮ ᱵᱷᱤᱰᱤᱭᱳ ᱢᱩᱪᱟᱹᱫ ᱥᱮᱫ ᱨᱮ ᱡᱟᱦᱟᱸ ᱫᱚ ᱱᱤᱨᱢᱚᱞᱟ ᱠᱤᱥᱠᱩᱭ ᱨᱚᱲᱮᱫ ᱠᱟᱱᱟ ᱠᱤ ᱵᱚᱞᱮ ᱱᱚᱣᱟ ᱵᱷᱤᱰᱤᱭᱳ ᱫᱚ ᱥᱳᱥᱟᱞ ᱢᱤᱰᱤᱭᱟ ᱨᱮ ᱟᱞᱚᱯᱮ ᱟᱯᱞᱳᱰᱟ ᱢᱮᱱᱛᱮ ᱚᱱᱠᱟᱭ ᱨᱚᱲ ᱠᱮᱜᱼᱟ᱾ ᱢᱮᱱ ᱠᱮᱫᱟᱭ᱾ ᱦᱮᱸ, ᱢᱮᱱ ᱠᱮᱫᱟ᱾ ᱢᱮᱱᱠᱷᱟᱱ ᱦᱟᱞᱟᱝᱠᱤ ᱚᱸᱰᱮ ᱡᱟᱦᱟᱸ ᱛᱤᱱᱟᱹᱜ ᱠᱚᱲᱟ ᱦᱚᱲ ᱠᱚ ᱛᱟᱦᱮᱸ ᱠᱟᱱᱟ, ᱡᱟᱦᱟᱸ ᱵᱷᱤᱰᱤᱭᱳ ᱠᱚ ᱥᱩᱴᱤᱝ ᱮᱫ ᱠᱟᱱ ᱛᱟᱦᱮᱱᱟ ᱥᱮ ᱡᱟᱢᱟᱭ ᱠᱚᱲᱟ ᱨᱮᱱ ᱡᱟᱦᱟᱸ ᱛᱤᱱᱟᱹᱜ ᱦᱚᱲ ᱩᱱᱠᱩ ᱥᱮᱫ ᱠᱷᱚᱡ ᱠᱚ ᱛᱟᱦᱮᱸ ᱠᱟᱱᱟ, ᱩᱱᱠᱩ ᱠᱚ ᱨᱚᱲᱮᱫ ᱠᱟᱱᱟ ᱱᱚᱣᱟ ᱵᱷᱤᱰᱤᱭᱳ ᱫᱚ ᱟᱯᱞᱳᱰᱚᱜ ᱜᱮᱭᱟ᱾ ᱦᱮᱸ, ᱢᱟᱱᱮ ᱠᱚ ᱵᱷᱤᱰᱤᱭᱳ ᱠᱟᱜ ᱠᱷᱟᱡ ᱫᱚ ᱵᱟᱠᱚ ᱤᱭᱟᱹ ᱜᱚᱫ ᱠᱟᱜᱼᱟ ᱛᱚ᱾ ᱦᱮᱸ᱾ ᱚᱱᱟ ᱞᱟᱹᱜᱤᱫ ᱜᱮ ᱛᱚ ᱛᱷᱚᱲᱟ ᱥᱟᱹᱵᱩᱛ ᱞᱮᱠᱟ ᱛᱟᱦᱮᱱ ᱛᱟᱠᱚᱣᱟ᱾ ᱦᱮᱸ, ᱚᱱᱟ ᱵᱚᱞᱮ, ᱟᱨ ᱦᱟᱞᱟᱝᱠᱤ ᱩᱱᱤ ᱢᱟᱱᱟ ᱞᱮᱫ ᱠᱚᱣᱟ ᱠᱤ ᱵᱚᱞᱮ ᱟᱞᱚᱯᱮ ᱟᱯᱞᱳᱰᱟ, ᱢᱮᱱᱠᱷᱟᱱ ᱠᱚ ᱟᱯᱞᱳᱰ ᱠᱮᱫᱟ᱾ ᱛᱚ ᱪᱮᱫ ᱞᱟᱹᱜᱤᱫ ᱠᱚ ᱟᱯᱞᱳᱰ ᱠᱮᱫᱟ ᱱᱚᱣᱟ ᱫᱚ ᱟᱹᱞᱤᱧ ᱫᱚ ᱵᱟᱹᱞᱤᱧ ᱞᱟᱹᱭ ᱫᱟᱲᱮᱭᱟᱜᱼᱟ᱾ ᱛᱚ ᱟᱭᱢᱟ ᱦᱚᱲ ᱯᱮ ᱢᱮᱱᱟ, ᱛᱚ ᱟᱵᱮᱱ ᱦᱚᱸᱛᱚ ᱱᱚᱣᱟ ᱵᱷᱤᱰᱤᱭᱳ ᱵᱮᱱ ᱟᱯᱞᱳᱰ ᱠᱮᱫᱟ, ᱦᱮᱸ ᱥᱮ ᱵᱟᱝ? ᱟᱫᱚ ᱱᱤᱭᱟᱹ ᱵᱷᱤᱰᱤᱭᱳ ᱫᱚ ᱟᱞᱟᱝ ᱫᱚ ᱱᱤᱛ ᱞᱟᱝ ᱵᱮᱱᱟᱣ ᱫᱟ ᱛᱚ ᱟᱹᱭᱩᱵ ᱵᱮᱞᱟ᱾ ᱟᱨ ᱤᱱᱟᱹ ᱠᱷᱚᱱ ᱦᱚᱞᱟ ᱠᱷᱚᱱ ᱠᱚ ᱟᱯᱞᱳᱰ ᱡᱟᱨᱣᱟᱭᱮᱫᱟ᱾ ᱟᱨ ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱫᱚ ᱦᱚᱞᱟ ᱨᱮᱱᱟᱜ ᱠᱟᱱᱟ᱾ ᱦᱚᱞᱟ ᱯᱟᱥᱮᱡ 10-11 ᱵᱟᱡᱮ ᱨᱮᱱᱟᱜ ᱠᱟᱱᱟ᱾ ᱟᱨ ᱟᱹᱭᱩᱵ ᱵᱮᱲᱟ ᱥᱮᱫ ᱠᱷᱚᱱ ᱱᱚᱣᱟ ᱜᱷᱚᱴᱱᱟ ᱫᱚ ᱪᱟᱞᱟᱜ ᱠᱟᱱᱟ ᱥᱳᱥᱟᱞ ᱢᱤᱰᱤᱭᱟ, ᱤᱭᱩᱴᱩᱵᱽ ᱨᱮ ᱪᱟᱞᱟᱜ ᱠᱟᱱᱟ᱾ ᱟᱯᱮ ᱪᱮᱫ ᱥᱚᱸᱜᱮ ᱟᱢᱟᱜ ᱵᱟᱱᱟᱨ ᱢᱟᱹᱡᱷᱤᱧ ᱢᱮᱛᱟ ᱠᱤᱱᱟ, ᱱᱚᱜᱼᱚ ᱱᱚᱝᱠᱟ ᱱᱟᱜ ᱵᱚᱱ ᱵᱤᱪᱟᱹᱨ ᱠᱮᱭᱟ, ᱛᱟᱭᱚᱢ ᱛᱮ ᱤᱧ ᱦᱚᱸ ᱟᱞᱚᱭ ᱦᱚᱭᱨᱟᱱᱤᱧ ᱢᱟ, ᱟᱨ ᱟᱡ ᱦᱚᱸ ᱵᱟᱹᱧ ᱦᱚᱭᱨᱟᱱᱮᱭᱟ, ᱟᱡ ᱦᱚᱸ ᱟᱡ ᱞᱮᱠᱟᱭ ᱛᱟᱦᱮᱱᱟ, ᱤᱧ ᱦᱚᱸ ᱤᱧ ᱞᱮᱠᱟ᱾ ᱟᱨ ᱵᱟᱠᱷᱟᱱ ᱚᱱᱠᱟ ᱛᱟᱭᱚᱢ ᱛᱮ ᱦᱚᱭᱨᱟᱱ ᱦᱩᱭᱩᱜ ᱠᱷᱟᱱ, ᱡᱟᱦᱟᱸ ᱡᱤᱱᱤᱥ ᱱᱟᱜ ᱵᱚᱱ ᱱᱚᱰᱮ ᱵᱚᱱ ᱜᱟᱯᱟᱞ ᱢᱟᱨᱟᱣ ᱜᱩᱞᱟᱹᱴ ᱠᱮᱭᱟ, ᱱᱚᱣᱟ ᱡᱤᱱᱤᱥ ᱜᱮᱞᱤᱧ ᱞᱟᱹᱭᱟ ᱫᱤᱥᱚᱢ ᱦᱚᱲ ᱥᱟᱢᱱᱟ ᱨᱮ᱾ ᱤᱧ ᱦᱚᱸ ᱵᱟᱹᱧ ᱦᱚᱭᱨᱟᱱᱮᱭᱟ, ᱟᱡ ᱦᱚᱸ ᱟᱞᱚᱭ ᱦᱚᱭᱨᱟᱱᱤᱧᱟ᱾ ᱱᱤᱭᱟᱹ ᱜᱮ ᱠᱟᱛᱷᱟ ᱛᱟᱦᱮᱸ ᱠᱟᱱᱟ᱾ ᱦᱩᱭᱩᱜ ᱜᱮᱭᱟ, ᱟᱯᱞᱳᱰ ᱫᱚ ᱦᱩᱭᱩᱜ ᱜᱮᱭᱟ᱾ ᱟᱨ ᱛᱤᱦᱤᱧ ᱢᱟ ᱟᱹᱞᱤᱧ ᱢᱤᱫ ᱫᱤᱱ ᱵᱟᱫ ᱞᱤᱧ ᱵᱮᱱᱟᱣ ᱮᱫᱟ᱾ ᱟᱹᱰᱤ ᱰᱷᱮᱨ ᱠᱨᱤᱭᱮᱴᱟᱨ ᱠᱚ ᱵᱮᱱᱟᱣ ᱠᱟᱫᱟ ᱵᱷᱤᱰᱤᱭᱳ ᱠᱚ᱾ ᱛᱚ ᱤᱧ ᱫᱚ ᱱᱤᱭᱟᱹ ᱜᱤᱧ ᱢᱮᱱᱟ ᱠᱤ ᱵᱚᱞᱮ ᱡᱟᱦᱟᱸ ᱢᱤᱫᱴᱟᱝ ᱥᱤᱝᱜᱟᱨ ᱮ ᱛᱟᱦᱮᱸ ᱠᱟᱱᱟ, ᱡᱟᱦᱟᱸ ᱫᱚ ᱦᱩᱭᱩᱜ ᱠᱟᱱᱟ ᱱᱤᱨᱢᱚᱞᱟ ᱠᱤᱥᱠᱩ, ᱡᱟᱦᱟᱸ ᱫᱚ ᱱᱩᱭ ᱥᱤᱝᱜᱟᱨ ᱤᱧ ᱦᱚᱸ ᱥᱮᱨᱮᱧ ᱠᱚ ᱟᱸᱡᱚᱢ ᱵᱟᱲᱟᱭᱮᱫ ᱠᱟᱱ ᱛᱟᱦᱮᱱ ᱜᱮᱭᱟ, ᱟᱹᱰᱤ ᱵᱮᱥ ᱵᱮᱥ ᱮ ᱥᱮᱨᱮᱧᱮᱫ ᱛᱟᱦᱮᱱᱟ, ᱥᱮ ᱟᱹᱰᱤ ᱢᱚᱡᱽ ᱢᱚᱡᱽ ᱱᱩᱭᱟᱜ ᱥᱮᱨᱮᱧ ᱠᱚ ᱡᱩᱫᱤᱢ ᱟᱸᱡᱚᱢ ᱛᱟᱭᱟ ᱤᱭᱩᱴᱩᱵᱽ ᱠᱚᱨᱮ ᱥᱮ ᱥᱳᱥᱟᱞ ᱢᱤᱰᱤᱭᱟ ᱠᱚᱨᱮ, ᱢᱤᱞᱤᱭᱚᱱ ᱨᱮ ᱵᱷᱤᱭᱩᱡᱽ ᱠᱚ ᱪᱟᱞᱟᱜ ᱛᱟᱭᱟ, ᱭᱟᱱᱤ ᱠᱤ ᱦᱚᱲ ᱟᱹᱰᱤ ᱟᱸᱴ ᱠᱚ ᱠᱩᱥᱤᱭᱟᱜᱼᱟ᱾ ᱦᱮᱸ, ᱠᱩᱥᱤᱭᱟᱜ ᱢᱮᱱᱠᱷᱟᱱ ᱱᱚᱝᱠᱟᱱ ᱦᱤᱨᱳᱭᱤᱱᱟᱜ ᱥᱮ ᱱᱚᱝᱠᱟᱱ ᱥᱤᱝᱜᱟᱨᱟᱜ ᱜᱮ ᱛᱤᱦᱤᱧ ᱢᱤᱫᱴᱮᱱ ᱠᱟᱛᱷᱟ ᱟᱸᱡᱚᱢᱚᱜ ᱠᱟᱱᱟ ᱠᱤ ᱵᱚᱞᱮ ᱥᱟᱠᱟᱢ ᱚᱲᱮᱡ ᱦᱩᱭᱱᱟ᱾ ᱛᱚ ᱱᱚᱣᱟ ᱫᱚ ᱢᱤᱫᱴᱮᱱ ᱟᱹᱰᱤ ᱫᱩᱨᱵᱷᱟᱜᱽᱭᱚ ᱠᱟᱛᱷᱟ ᱠᱟᱱᱟ᱾ ᱛᱤᱦᱤᱧ ᱡᱩᱫᱤ ᱟᱵᱚ ᱤᱱᱰᱟᱥᱴᱨᱤᱡᱽ ᱨᱮ ᱱᱚᱝᱠᱟ ᱦᱩᱭᱩᱜ ᱠᱟᱱᱟ, ᱡᱟᱦᱟᱸ ᱫᱚ ᱥᱟᱱᱛᱟᱞ ᱤᱱᱰᱟᱥᱴᱨᱤᱡᱽ ᱦᱩᱭᱩᱜ ᱠᱟᱱᱟ, ᱪᱟᱦᱮ ᱡᱟᱦᱟᱸ ᱜᱮ ᱦᱩᱭᱮᱱ ᱮᱞᱟᱠᱟ ᱫᱚ, ᱪᱟᱦᱮ ᱟᱵᱚ ᱱᱚᱣᱟ ᱡᱷᱟᱲᱠᱷᱚᱸᱰ ᱦᱩᱭᱮᱱ, ᱵᱤᱦᱟᱨ ᱦᱩᱭᱮᱱ, ᱩᱲᱤᱥᱥᱟ, ᱱᱩᱭ ᱢᱟ ᱩᱲᱤᱥᱥᱟ ᱨᱮᱱ ᱠᱟᱱᱟᱭ, ᱢᱚᱭᱩᱨᱵᱷᱚᱸᱡᱽ ᱨᱮᱱ᱾ ᱛᱚ ᱵᱚᱱ ᱧᱮᱞ ᱮᱫᱟ ᱩᱲᱤᱥᱥᱟ ᱠᱷᱚᱱ ᱦᱚᱸ ᱱᱚᱝᱠᱟᱱ ᱵᱷᱤᱰᱤᱭᱳ ᱧᱮᱞᱚᱜ ᱠᱟᱱᱟ, ᱟᱨ ᱡᱟᱦᱟᱸᱭ ᱱᱤᱨᱢᱚᱞᱟ ᱠᱤᱥᱠᱩ, ᱩᱱᱤᱭᱟᱜ ᱦᱚᱸ ᱥᱟᱠᱟᱢ ᱚᱲᱮᱡ ᱦᱩᱭᱩᱜ ᱠᱟᱱᱟ᱾ ᱛᱚ ᱱᱚᱣᱟ ᱫᱚ ᱢᱤᱫᱴᱮᱱ ᱤᱱᱰᱟᱥᱴᱨᱤᱡᱽ ᱞᱟᱹᱜᱤᱫ ᱟᱹᱰᱤ ᱫᱩᱨᱵᱷᱟᱜᱽᱭᱚ ᱨᱮᱱᱟᱜ ᱠᱟᱛᱷᱟ ᱠᱟᱱᱟ ᱠᱤ ᱵᱚᱞᱮ ᱥᱟᱱᱟᱢ ᱦᱚᱲᱟᱜ ᱜᱮ ᱪᱮᱫᱟᱜ ᱦᱩᱭᱩᱜ ᱠᱟᱱᱟ? ᱛᱮᱦᱮᱧ ᱱᱤᱨᱢᱚᱞᱟ ᱢᱚᱛᱚ ᱟᱫᱚ ᱟᱞᱚᱢ ᱫᱳᱥᱮᱭᱟ᱾ ᱱᱤᱨᱢᱚᱞᱟ ᱥᱟᱶ ᱥᱟᱶᱛᱮ ᱟᱨᱦᱚᱸ ᱟᱭᱢᱟ ᱰᱷᱮᱨ ᱚᱱᱠᱟᱱ ᱦᱤᱨᱳ ᱵᱚᱱ ᱧᱮᱞ ᱠᱮᱫ ᱠᱚᱣᱟ, ᱦᱤᱨᱳᱭᱤᱱ ᱵᱚᱱ ᱧᱮᱞ ᱠᱮᱫ ᱠᱚᱣᱟ, ᱩᱱᱠᱩᱣᱟᱜ ᱦᱚᱸ ᱥᱟᱠᱟᱢ ᱚᱲᱮᱡ ᱠᱚ ᱦᱩᱭᱩᱜ ᱠᱟᱱᱟ, ᱦᱮᱸ ᱥᱮ ᱵᱟᱝ? ᱛᱚ ᱱᱚᱣᱟ ᱫᱚ ᱵᱟᱝ ᱦᱩᱭᱩᱜ ᱞᱟᱹᱠᱛᱤ ᱠᱟᱱᱟ᱾ ᱢᱤᱫᱴᱟᱝ ᱤᱱᱰᱟᱥᱴᱨᱤᱡᱽ ᱨᱮ ᱟᱹᱰᱤ ᱢᱟᱨᱟᱝ ᱤᱯᱷᱮᱠᱴ ᱯᱟᱲᱟᱜ ᱠᱟᱱᱟ᱾ ᱦᱚᱲ ᱠᱚ ᱢᱮᱱᱟ ᱠᱤ ᱵᱚᱞᱮ ᱱᱩᱠᱩ ᱫᱚ ᱵᱟᱠᱚ ᱵᱟᱯᱞᱟ ᱫᱟᱲᱮᱭᱟᱜᱼᱟ, ᱟᱨ ᱵᱟᱯᱞᱟ ᱠᱟᱛᱮ ᱵᱟᱠᱚ ᱛᱟᱦᱮᱸ ᱫᱟᱲᱮᱭᱟᱜᱼᱟ, ᱦᱮᱸ ᱥᱮ ᱵᱟᱝ? ᱦᱮᱸ, ᱦᱮᱸ᱾ ᱩᱱᱠᱩ ᱫᱚ ᱢᱟᱱᱮ ᱠᱳᱭ ᱤᱭᱟᱹ ᱜᱮ ᱵᱟᱹᱱᱩᱜ ᱛᱟᱠᱚᱣᱟ, ᱯᱨᱮᱡᱮᱱᱴ ᱢᱤᱫᱴᱮᱱ ᱴᱟᱭᱤᱢ ᱢᱤᱫᱴᱮᱱ ᱡᱟᱭᱜᱟ ᱨᱮᱫᱚ ᱵᱟᱠᱚ ᱛᱟᱦᱮᱱᱟ, ᱦᱟᱸᱰᱮ ᱱᱟᱰᱮ ᱠᱚ ᱫᱚᱱ ᱵᱟᱲᱟᱭᱟ, ᱚᱱᱠᱟ ᱠᱚ ᱦᱚᱲ ᱠᱚ ᱫᱩᱥᱟᱹ ᱵᱚᱱᱟ, ᱦᱮᱸ ᱥᱮ ᱵᱟᱝ? ᱢᱟᱱᱮ ᱡᱩᱫᱤ ᱚᱱᱠᱟᱢ ᱫᱩᱥᱟᱹᱜ ᱠᱟᱱ ᱠᱷᱟᱡ ᱢᱤᱫᱴᱮᱱ ᱦᱚᱲ ᱩᱱᱤ ᱱᱤᱨᱢᱚᱞᱟ ᱢᱚᱛᱚ ᱫᱚ ᱵᱟᱭ ᱫᱩᱥᱟᱹᱜᱼᱟ, ᱚᱱᱟ ᱥᱟᱶ ᱥᱟᱶᱛᱮ ᱡᱟᱦᱟᱸ ᱛᱤᱱᱟᱹᱜ ᱠᱟᱞᱟᱠᱟᱨ ᱢᱮᱱᱟᱜ ᱠᱚᱣᱟ ᱩᱱᱠᱩ ᱦᱚᱸᱠᱚ ᱫᱩᱥᱟᱹᱜᱼᱟ, ᱥᱟᱱᱛᱟᱞᱤ ᱤᱱᱰᱟᱥᱴᱨᱤᱡᱽ ᱢᱮᱱᱟᱜ ᱚᱱᱟ ᱦᱚᱸ ᱫᱩᱥᱟᱹᱜᱼᱟ, ᱦᱮᱸ ᱥᱮ ᱵᱟᱝ? ᱛᱚ ᱱᱚᱣᱟ ᱢᱤᱫᱴᱮᱱ ᱥᱚᱡᱽᱱᱮ ᱣᱟᱞᱤ ᱵᱟᱛ ᱠᱟᱱᱟ, ᱦᱟᱞᱟᱝᱠᱤ ᱱᱚᱣᱟ ᱟᱹᱠᱤᱱᱟᱜ ᱯᱟᱨᱥᱚᱱᱟᱞ ᱢᱮᱴᱟᱨ ᱠᱟᱱᱟ, ᱱᱚᱣᱟ ᱨᱮ ᱤᱧ ᱡᱟᱫᱟ ᱠᱩᱪ ᱵᱟᱹᱧ ᱢᱮᱱᱟ, ᱠᱤᱭᱩᱸᱠᱤ ᱚᱠᱚᱭᱟᱜ ᱜᱟᱹᱞᱛᱤ ᱠᱟᱱᱟ, ᱱᱤᱨᱢᱚᱞᱟᱣᱟᱜ ᱜᱟᱹᱞᱛᱤ ᱠᱟᱱᱟ ᱥᱮ ᱱᱤᱨᱢᱚᱞᱟ ᱨᱮᱱ ᱡᱟᱢᱟᱭᱟᱜ ᱜᱟᱹᱞᱛᱤ ᱠᱟᱱᱟ, ᱚᱱᱟ ᱵᱷᱤᱰᱤᱭᱳ ᱨᱮᱦᱚᱸ ᱯᱟᱨᱥᱚᱱᱟᱞ ᱵᱟᱠᱚ ᱞᱟᱹᱭ ᱠᱟᱜᱼᱟ ᱠᱤ ᱵᱚᱞᱮ ᱚᱠᱚᱭᱟᱜ ᱜᱟᱹᱞᱛᱤ ᱛᱟᱦᱮᱸ ᱞᱮᱱᱟ ᱚᱱᱟ ᱠᱷᱟᱹᱛᱤᱨ ᱛᱮ ᱥᱟᱠᱟᱢ ᱚᱲᱮᱡ ᱦᱩᱭᱱᱟ, ᱦᱮᱸ ᱥᱮ ᱵᱟᱝ? ᱛᱚ ᱱᱤᱨᱢᱚᱞᱟ ᱡᱩᱫᱤ ᱵᱚᱱ ᱠᱩᱞᱤᱭᱮᱭᱟ ᱥᱮ ᱩᱱᱤ ᱡᱟᱢᱟᱭ ᱵᱚᱱ ᱠᱩᱞᱤᱭᱮᱭᱟ, ᱛᱚᱵᱮ ᱜᱮᱵᱚᱱ ᱵᱟᱲᱟᱭ ᱫᱟᱲᱮᱭᱟᱜᱼᱟ ᱠᱤ ᱵᱚᱞᱮ ᱚᱠᱚᱭᱟᱜ ᱜᱟᱹᱞᱛᱤ ᱛᱟᱦᱮᱸ ᱞᱮᱱᱟ᱾ ᱟᱨ ᱱᱚᱣᱟ ᱜᱟᱹᱞᱛᱤ ᱫᱚ ᱩᱱ ᱨᱮᱜᱮ ᱟᱵᱚ ᱵᱚᱱ ᱵᱟᱲᱟᱭ ᱫᱟᱲᱮᱭᱟᱜᱼᱟ ᱡᱟᱦᱟᱸ ᱛᱤᱨᱮ ᱩᱱᱠᱤᱱ ᱵᱮᱥ ᱛᱮᱠᱤᱱ ᱞᱟᱹᱭᱟ ᱥᱮ ᱩᱱᱠᱩ ᱵᱮᱥ ᱛᱮᱠᱚ ᱞᱟᱹᱭᱟ᱾ ᱡᱮᱢᱚᱱ ᱟᱵᱚ ᱞᱟᱦᱟ ᱛᱮᱵᱚᱱ ᱧᱮᱞ ᱮᱫᱟ ᱞᱚᱵᱚ ᱦᱟᱸᱥᱫᱟ ᱜᱷᱚᱴᱚᱱᱟ, ᱦᱮᱸ ᱥᱮ ᱵᱟᱝ? ᱡᱟᱦᱟᱸ ᱫᱚ ᱠᱷᱩᱫ ᱚᱱᱟ ᱨᱮᱫᱚ ᱯᱩᱨᱟᱹ ᱰᱤᱴᱮᱞ ᱵᱚᱞᱮ ᱦᱮᱡ ᱞᱮᱱᱟ, ᱚᱠᱚᱭᱟᱜ ᱜᱟᱹᱞᱛᱤ ᱛᱟᱦᱮᱸ ᱞᱮᱱᱟ, ᱪᱮᱫ ᱤᱠᱟᱹᱛᱮ ᱦᱩᱭᱱᱟ, ᱦᱮᱸ ᱥᱮ ᱵᱟᱝ? ᱚᱱᱠᱟ ᱜᱮ ᱱᱚᱣᱟ ᱜᱷᱚᱴᱚᱱᱟ ᱦᱚᱸ ᱱᱤᱨᱢᱚᱞᱟ ᱛᱤᱱ ᱫᱷᱟᱹᱨᱤᱡ ᱵᱟᱭ ᱞᱟᱹᱭᱟ ᱥᱮ ᱩᱱᱤ ᱡᱟᱢᱟᱭ ᱛᱤᱱ ᱫᱷᱟᱹᱨᱤᱡ ᱵᱟᱭ ᱞᱟᱹᱭᱟ, ᱩᱱ ᱫᱷᱟᱹᱨᱤᱡ ᱟᱵᱚ ᱵᱟᱵᱚᱱ ᱵᱟᱲᱟᱭ ᱫᱟᱲᱮᱭᱟᱜᱼᱟ᱾ ᱛᱚ ᱟᱪᱪᱷᱟ, ᱱᱤᱭᱟᱹ ᱢᱤᱫᱴᱮᱱ ᱠᱩᱠᱞᱤ ᱢᱮᱱ ᱥᱟᱱᱟᱭᱮᱫᱤᱧ ᱠᱟᱱᱟ ᱡᱮ ᱵᱚᱞᱮ ᱟᱵᱚ ᱩᱱᱟᱹᱜ ᱠᱟᱛᱮ ᱵᱚᱱ ᱯᱷᱳᱞᱳᱭᱮᱫ ᱠᱚᱣᱟ, ᱦᱮᱸ, ᱟᱫᱚ ᱯᱷᱳᱞᱳ ᱯᱷᱳᱞᱳ ᱠᱟᱛᱮ ᱠᱟᱹᱴᱤᱡ ᱠᱷᱚᱡ ᱵᱚᱱ ᱞᱟᱹᱴᱩᱭᱮᱫ ᱠᱚᱣᱟ, ᱛᱚ ᱞᱟᱹᱴᱩ ᱠᱟᱛᱮ ᱩᱱᱠᱩ ᱟᱵᱚ ᱞᱟᱹᱜᱤᱫ ᱫᱚ ᱟᱹᱰᱤ ᱢᱟᱨᱟᱝ ᱥᱮᱞᱤᱵᱨᱤᱴᱤ ᱠᱚ ᱦᱩᱭᱩᱜ ᱠᱟᱱᱟ, ᱩᱱᱠᱩ ᱵᱚᱱ ᱯᱟᱸᱡᱟᱭᱮᱫ ᱠᱚᱣᱟ, ᱩᱱᱠᱩ ᱰᱟᱦᱟᱨ ᱛᱮᱵᱚᱱ ᱥᱮᱱᱚᱜ ᱠᱟᱱᱟ, ᱦᱮᱸ᱾ ᱟᱫᱚ ᱩᱱᱠᱩ ᱫᱚ ᱟᱵᱚ ᱪᱮᱫᱟᱜ ᱵᱟᱠᱚ ᱫᱷᱮᱭᱟᱱ ᱠᱟᱛᱮ ᱟᱠᱚ ᱠᱚ ᱫᱷᱮᱭᱟᱱ ᱮᱫᱟ? ᱟᱨ ᱚᱱᱠᱟ ᱵᱚᱞᱮ ᱪᱮᱫᱟᱜ ᱠᱚ ᱦᱟᱱᱛᱮ ᱱᱟᱛᱮ ᱵᱟᱲᱟᱭ ᱠᱟᱱᱟ? ᱥᱮ ᱵᱚᱞᱮ ᱚᱱᱠᱟ ᱮᱠᱴᱤᱵᱷᱤᱴᱤ ᱫᱚᱠᱚ ᱪᱮᱫᱟᱜ ᱚᱱᱠᱟ ᱵᱚᱞᱮ ᱮᱴᱟᱜ ᱮᱴᱟᱜ ᱩᱱᱠᱩᱣᱟᱜ ᱪᱮᱫ ᱢᱚᱠᱥᱚᱫ ᱠᱟᱱ ᱛᱟᱠᱚᱣᱟ ᱚᱱᱟ ᱨᱮᱭᱟᱜ? ᱵᱚᱞᱮ ᱠᱤᱥᱟᱹᱬᱚᱜ ᱠᱟᱱᱟ ᱠᱚ ᱥᱮ ᱟᱵᱚ ᱫᱚ ᱵᱟᱠᱚ ᱫᱷᱮᱭᱟᱱᱟᱜ ᱵᱚᱱᱟ ᱥᱮ ᱪᱮᱫ ᱦᱩᱭᱩᱜ ᱠᱟᱱᱟ ᱚᱱᱟ ᱢᱚᱛᱞᱚᱵ ᱨᱮ ᱪᱮᱫ? ᱱᱚᱣᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱴᱷᱤᱠ ᱜᱮᱭᱟ᱾ ᱯᱟᱨᱥᱚᱱᱟᱞ ᱢᱮᱴᱟᱨ ᱨᱮᱫᱚ ᱚᱠᱚᱭ ᱦᱚᱸ ᱪᱮᱫ ᱦᱚᱸ ᱵᱟᱢ ᱢᱮᱱ ᱫᱟᱲᱮᱭᱟᱜᱼᱟ᱾ ᱟᱵᱚ ᱥᱚᱝᱵᱤᱫᱷᱟᱱ ᱪᱮᱫ ᱚᱞ ᱟᱠᱟᱫ ᱵᱚᱱᱟ? ᱥᱚᱝᱵᱤᱫᱷᱟᱱ ᱮ ᱚᱞ ᱟᱠᱟᱫᱟ ᱠᱤ ᱵᱚᱞᱮ ᱟᱢ ᱱᱤᱡᱤ ᱢᱟᱢᱞᱟ ᱠᱟᱱ ᱛᱟᱢᱟ, ᱟᱢ ᱡᱟᱦᱟᱱᱟᱜ ᱜᱮᱢ ᱪᱤᱠᱟᱹ ᱫᱟᱲᱮᱭᱟᱜᱼᱟ ᱵᱷᱟᱨᱚᱛ ᱨᱮ, ᱡᱟᱦᱟᱱᱟᱜ ᱜᱮ, ᱡᱟᱦᱟᱱᱟᱜ ᱢᱟᱱᱮ ᱵᱟᱯᱞᱟ ᱥᱮ ᱞᱮᱠᱟᱨ ᱠᱩᱪ ᱵᱷᱤ, ᱟᱢ ᱯᱟᱥᱮ 50 ᱴᱤ ᱮᱢ ᱵᱟᱯᱞᱟᱧ ᱪᱤᱠᱟᱹ ᱢᱮᱭᱟ? ᱤᱧ ᱡᱟᱦᱟᱱᱟᱜ ᱤᱧ ᱢᱮᱱ ᱫᱟᱲᱮᱭᱟᱢᱟ? ᱵᱟᱹᱧ ᱢᱮᱱ ᱫᱟᱲᱮᱭᱟᱢᱟ᱾ ᱚᱱᱠᱟ ᱜᱮ ᱱᱤᱨᱢᱚᱞᱟ ᱦᱚᱸ ᱱᱤᱡᱤ ᱢᱟᱢᱞᱟ ᱠᱟᱱᱟ, ᱩᱱᱤ ᱡᱟᱦᱟᱱᱟᱜ ᱜᱮ ᱪᱤᱠᱟᱹ ᱫᱟᱲᱮᱭᱟᱜᱼᱟ᱾ ᱦᱟᱞᱟᱝᱠᱤ ᱟᱵᱚ ᱥᱟᱱᱛᱟᱞ ᱥᱚᱢᱟᱡᱽ ᱦᱤᱥᱟᱹᱵ ᱛᱮᱢ ᱧᱮᱞ ᱞᱮᱠᱷᱟᱱ ᱱᱚᱣᱟ ᱫᱚ ᱮᱠᱪᱩᱭᱮᱞᱤ ᱨᱮ ᱟᱹᱰᱤ ᱜᱟᱹᱞᱛᱤ ᱜᱮᱭᱟ, ᱟᱹᱰᱤ ᱛᱮ ᱟᱹᱰᱤ ᱜᱟᱹᱞᱛᱤ ᱜᱮᱭᱟ᱾ ᱟᱵᱚᱨᱮᱱ ᱦᱟᱯᱲᱟᱢ ᱡᱟᱦᱟᱸ ᱛᱤᱱᱟᱹᱜ ᱜᱮ ᱢᱮᱱᱟᱜ ᱠᱚ, ᱩᱱᱠᱩ ᱫᱚ ᱠᱳᱱᱳ ᱫᱤᱱ ᱵᱟᱠᱚ ᱢᱮᱱᱟ ᱠᱤ ᱵᱚᱞᱮ ᱟᱢ 20 ᱴᱷᱮᱡ ᱵᱟᱯᱞᱟᱜ ᱢᱮ, ᱟᱢᱟᱜ ᱥᱟᱠᱟᱢ ᱚᱲᱮᱡ ᱦᱩᱭᱩᱜ, ᱠᱳᱱᱳ ᱫᱤᱱ ᱵᱟᱭ ᱢᱮᱱᱟ᱾ ᱱᱤᱛ ᱫᱷᱟᱹᱨᱤᱡ ᱟᱢ ᱦᱟᱯᱲᱟᱢᱮᱢ ᱟᱸᱡᱚᱢ ᱠᱟᱜ ᱠᱚᱣᱟ ᱟᱵᱚ ᱥᱟᱱᱛᱟᱞ ᱥᱚᱢᱟᱡᱽ ᱨᱮᱱ ᱠᱤ ᱵᱚᱞᱮ ᱟᱢ ᱵᱟᱯᱟᱜᱚᱜ ᱢᱮ, ᱟᱢ ᱵᱟᱹᱦᱩ ᱵᱟᱹᱜᱤᱭᱟᱭ ᱢᱮ? ᱠᱳᱱᱳ ᱫᱤᱱᱮᱢ ᱟᱸᱡᱚᱢ ᱠᱟᱜ ᱠᱚᱣᱟ? ᱡᱟᱦᱟᱸ ᱛᱤᱱᱟᱹᱜ ᱟᱵᱮᱱ ᱵᱮᱱ ᱡᱷᱟᱜᱽᱲᱟᱜ, ᱟᱵᱮᱱ ᱠᱚ ᱢᱤᱞᱟᱹᱣ ᱨᱮᱱᱟᱜ ᱠᱚ ᱠᱳᱥᱤᱥᱟ ᱡᱚᱛᱚ ᱠᱷᱚᱱ ᱞᱟᱦᱟᱨᱮ, ᱤᱥᱠᱮ ᱵᱟᱫ ᱜᱮ ᱥᱟᱠᱟᱢ ᱚᱲᱮᱡ ᱥᱮ ᱡᱟᱦᱟᱱᱟᱜ ᱪᱤᱡᱽ ᱦᱩᱭᱩᱜᱼᱟ᱾ ᱟᱵᱚ ᱥᱟᱱᱛᱟᱞ ᱥᱚᱢᱟᱡᱽ ᱨᱮᱱᱟᱜ ᱱᱚᱣᱟ ᱠᱟᱱᱟ᱾ ᱢᱮᱱᱠᱷᱟᱱ ᱵᱟᱝ, ᱟᱵᱚ ᱱᱮᱛᱟᱨ ᱵᱟᱵᱚᱱ ᱧᱮᱞ ᱮᱫᱟ ᱚᱱᱠᱟ᱾ ᱡᱟᱦᱟᱸ ᱛᱮᱦᱮᱧ ᱵᱚᱱ ᱧᱮᱞ ᱠᱮᱫᱟ ᱱᱤᱨᱢᱚᱞᱟ ᱡᱟᱦᱟᱸ ᱦᱩᱭᱱᱟ, ᱱᱚᱣᱟ ᱫᱚ ᱤᱧ ᱢᱤᱫᱴᱮᱱ ᱟᱹᱰᱤ ᱜᱟᱞᱟᱛ ᱤᱧ ᱢᱮᱛᱟᱣᱟ, ᱪᱮᱫᱟᱜ ᱡᱮ ᱱᱚᱝᱠᱟ ᱵᱟᱝ ᱦᱩᱭᱩᱜ ᱞᱟᱹᱠᱛᱤ ᱠᱟᱱᱟ᱾ ᱟᱨ ᱥᱚᱝᱵᱤᱫᱷᱟᱱ ᱫᱚ ᱠᱩᱪ ᱵᱷᱤ ᱚᱞ ᱫᱟᱲᱮᱭᱟᱜᱼᱟ, ᱚᱱᱟ ᱟᱞᱟᱜᱽ ᱵᱟᱛ ᱠᱟᱱᱟ, ᱢᱮᱱᱠᱷᱟᱱ ᱟᱵᱚ ᱥᱟᱱᱛᱟᱞᱟᱜ ᱫᱚ ᱟᱵᱚᱨᱮᱱ ᱦᱟᱯᱲᱟᱢᱟᱜ ᱠᱟᱛᱷᱟ ᱵᱚᱱ ᱯᱷᱚᱞᱚᱭᱟ, ᱵᱟᱝᱠᱤ ᱥᱚᱝᱵᱤᱫᱷᱟᱱ ᱵᱚᱱ ᱯᱷᱚᱞᱚᱭᱟ, ᱦᱮᱸ ᱥᱮ ᱵᱟᱝ? ᱛᱚ ᱱᱚᱜᱼᱚ ᱱᱚᱝᱠᱟ ᱵᱷᱤᱰᱤᱭᱳ ᱵᱚᱱ ᱧᱮᱞ ᱠᱮᱫᱟ, ᱟᱨ ᱪᱮᱫ ᱦᱟᱸᱜ ᱱᱤᱭᱟᱹ ᱨᱮᱭᱟᱜ ᱥᱮᱠᱮᱱᱰ ᱯᱟᱨᱴ ᱦᱤᱡᱩᱜ ᱠᱟᱱᱟ ᱦᱟᱸᱜ ᱥᱮ ᱵᱟᱝ, ᱟᱨ ᱪᱮᱫ ᱦᱟᱸᱜ ᱠᱚ ᱞᱟᱹᱭᱫᱟ, ᱚᱠᱚᱭᱟᱜ ᱫᱳᱥ ᱚᱠᱚᱭᱟᱜ ᱵᱟᱝ, ᱥᱮ ᱮᱱᱛᱮ ᱚᱱᱠᱟ ᱥᱩᱞᱩᱠ ᱛᱮᱜᱮ ᱦᱩᱭ ᱠᱟᱱᱟ ᱦᱟᱸᱜ᱾ ᱛᱚ ᱵᱷᱤᱰᱤᱭᱳ ᱵᱚᱱ ᱧᱟᱢ ᱤᱫᱤ ᱜᱮᱭᱟ ᱦᱟᱸᱜ, ᱚᱱᱟ ᱨᱮᱭᱟᱜ ᱡᱩᱫᱤ ᱠᱚ ᱟᱯᱞᱳᱰ ᱞᱮᱠᱷᱟᱡ ᱟᱯᱰᱮᱴ ᱵᱚᱱ ᱧᱟᱢ ᱤᱫᱤᱭᱟ᱾ ᱛᱚ ᱟᱹᱰᱤ ᱟᱹᱰᱤ ᱥᱟᱨᱦᱟᱣ ᱥᱟᱜᱮᱱ ᱜᱚᱢᱠᱮ, ᱟᱨ ᱱᱚᱰᱮ ᱱᱤᱭᱟᱹ ᱨᱮ ᱤᱱᱴᱟᱨᱵᱷᱤᱭᱩ ᱮᱢ ᱞᱟᱹᱜᱤᱫ ᱛᱮ, ᱴᱷᱤᱠ ᱜᱮᱭᱟ᱾ ᱛᱚ ᱠᱮᱢᱮᱨᱟ ᱢᱮᱱᱟᱭᱟ ᱛᱟᱭᱚᱢ ᱥᱮᱫ ᱨᱮ, ᱩᱱᱤ ᱟᱹᱰᱤ ᱟᱹᱰᱤ ᱥᱟᱨᱦᱟᱣ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ, ᱟᱨ ᱱᱟᱣᱟ ᱟᱯᱰᱮᱴ ᱠᱮ ᱥᱟᱛᱷ᱾ ᱢᱟ ᱛᱚᱵᱮ ᱡᱚᱦᱟᱨ᱾